ᱵᱟᱨᱟᱵᱟᱨᱤ ᱢᱮᱱᱮᱛ ᱟᱹᱲᱟᱹ ᱟᱛᱮ ᱫᱚ ᱯᱷᱟᱨᱥᱴ ᱯᱟᱨᱴ ᱫᱚ ᱚᱞᱨᱮᱰᱤ ᱢᱤᱫᱴᱟᱝ ᱵᱷᱤᱰᱤᱭᱳ ᱵᱮᱱᱟᱣ ᱟᱠᱟᱱ ᱜᱮᱭᱟ᱾ ᱛᱮᱦᱮᱧ ᱫᱚ ᱚᱱᱟ ᱨᱮᱱᱟᱜ ᱜᱮ ᱟᱨ ᱵᱟᱹᱠᱤ ᱡᱟᱦᱟᱸ ᱣᱟᱨᱰᱥ ᱠᱚ ᱢᱮᱱᱟᱜᱼᱟ, ᱚᱱᱟ ᱠᱚ ᱟᱹᱜᱩ ᱠᱟᱛᱮ ᱜᱮ ᱱᱚᱣᱟ ᱵᱷᱤᱰᱤᱭᱳ ᱤᱧ ᱛᱮᱭᱟᱨ ᱟᱠᱟᱫᱼᱟ᱾ ᱛᱚ ᱵᱟᱨᱟᱵᱟᱨᱤ ᱢᱮᱱᱮᱛ ᱣᱟᱨᱰ ᱫᱚ ᱪᱮᱫ ᱠᱟᱱᱟ? ᱡᱟᱦᱟᱸ ᱢᱤᱫᱴᱟᱝ ᱣᱟᱨᱰ ᱨᱮᱱᱟᱜ ᱜᱮ ᱟᱹᱰᱤ ᱜᱟᱱ ᱢᱤᱱᱤᱝ ᱛᱟᱦᱮᱸ ᱫᱟᱲᱮᱭᱟᱜᱼᱟ, ᱡᱟᱦᱟᱸ ᱫᱚ ᱨᱟᱭᱴᱤᱝ ᱠᱷᱮᱛᱨᱮ ᱨᱮ ᱟᱹᱰᱤ ᱜᱟᱱ ᱞᱟᱹᱠᱛᱤ ᱛᱟᱵᱚᱱᱟ, ᱯᱳᱭᱮᱴᱨᱤ ᱞᱟᱹᱜᱤᱫ, ᱠᱟᱹᱦᱱᱤ ᱞᱟᱹᱜᱤᱫ, ᱡᱟᱦᱟᱸ ᱡᱤᱱᱤᱥ ᱜᱮ ᱚᱞ ᱞᱟᱹᱜᱤᱫ ᱫᱚ ᱥᱩᱫᱷᱩ ᱢᱤᱫᱴᱟᱝ ᱣᱟᱨᱰ ᱵᱟᱝ ᱠᱟᱛᱮ ᱡᱩᱫᱤ ᱚᱱᱟ ᱵᱚᱫᱚᱞ ᱛᱮ ᱟᱨᱦᱚᱸ ᱣᱟᱨᱰᱥ ᱠᱚ ᱵᱚᱱ ᱚᱞ ᱫᱟᱲᱮᱭᱟᱜᱼᱟ, ᱛᱟᱦᱞᱮ ᱚᱱᱟ ᱡᱟᱦᱟᱸ ᱨᱟᱭᱴᱤᱝ ᱦᱩᱭᱩᱜ ᱠᱟᱱᱟ, ᱚᱱᱟ ᱨᱮᱱᱟᱜ ᱢᱤᱱᱤᱝ ᱫᱚ ᱟᱨᱦᱚᱸ ᱵᱷᱟᱜᱮ ᱞᱮᱠᱟ ᱯᱷᱚᱴᱮᱞ ᱨᱟᱠᱟᱵᱼᱟ᱾ ᱛᱚ ᱤᱱᱟᱹ ᱠᱷᱟᱹᱛᱤᱨ ᱜᱮ ᱵᱟᱨᱟᱵᱟᱨᱤ ᱢᱮᱱᱮᱛ ᱣᱟᱨᱰ ᱫᱚᱵᱚᱱ ᱪᱮᱫᱟ ᱥᱮ ᱵᱟᱨᱟᱵᱟᱨᱤ ᱢᱮᱱᱮᱛ ᱟᱹᱲᱟᱹ ᱵᱚᱱ ᱪᱮᱫᱟ᱾ ᱚᱠᱛᱚ᱾ ᱚᱠᱛᱚ ᱫᱚᱵᱚᱱ ᱵᱟᱰᱟᱭ ᱜᱮᱭᱟ ᱡᱮ ᱚᱠᱛᱚ ᱦᱩᱭᱩᱜ ᱠᱟᱱᱟ ᱴᱟᱭᱤᱢ᱾ ᱛᱚ ᱚᱠᱛᱚ ᱵᱚᱫᱚᱞ ᱛᱮ ᱟᱨ ᱪᱮᱫ ᱠᱚ ᱟᱹᱲᱟᱹ ᱠᱚ ᱵᱮᱵᱚᱦᱟᱨ ᱜᱟᱱᱚᱜᱼᱟ, ᱪᱚᱞᱚ ᱚᱱᱟ ᱵᱚᱱ ᱵᱟᱰᱟᱭ ᱞᱮᱜᱮ᱾ ᱵᱮᱨ, ᱯᱚᱦᱚᱨ, ᱥᱚᱢᱚᱭ, ᱡᱚᱦᱚᱜ᱾ ᱵᱮᱨ, ᱯᱚᱦᱚᱨ, ᱥᱚᱢᱚᱭ, ᱡᱚᱦᱚᱜ᱾ ᱱᱚᱣᱟ ᱠᱚᱦᱚᱸ ᱚᱠᱛᱚ ᱵᱚᱫᱚᱞ ᱛᱮᱫᱚ ᱵᱚᱱ ᱤᱭᱩᱡᱽ ᱫᱟᱲᱮᱭᱟᱜ ᱜᱮᱭᱟ ᱥᱮ ᱵᱮᱵᱚᱦᱟᱨ ᱫᱟᱲᱮᱭᱟᱜ ᱜᱮᱭᱟ ᱵᱚᱱ᱾ ᱱᱮᱠᱥᱴ ᱣᱟᱨᱰ ᱫᱚ ᱦᱩᱭᱩᱜ ᱠᱟᱱᱟ ᱜᱚᱡ᱾ ᱥᱤ, ᱜᱚᱡ ᱫᱚ ᱦᱩᱭᱩᱜ ᱠᱟᱱᱟ ᱢᱤᱫᱴᱟᱝ ᱟᱹᱰᱤ ᱥᱮᱰ ᱢᱤᱫᱴᱟᱝ ᱤᱱᱥᱤᱰᱮᱱᱴ ᱠᱟᱱᱟ᱾ ᱛᱚ ᱰᱟᱭᱨᱮᱠᱴᱞᱤ ᱚᱱᱠᱟ ᱵᱟᱝ ᱞᱟᱹᱭ ᱠᱟᱛᱮ ᱤᱝᱞᱤᱥ ᱛᱮᱦᱚᱸ ᱡᱮᱢᱚᱱ ᱰᱟᱭ ᱵᱚᱫᱚᱞ ᱛᱮ ᱯᱟᱥᱰ ᱟᱣᱮ, ᱱᱚᱣᱟ ᱦᱚᱸ ᱠᱚ ᱚᱞ ᱜᱮᱭᱟ ᱠᱚ᱾ ᱛᱚ ᱚᱱᱠᱟ ᱜᱮ ᱜᱚᱡ ᱵᱚᱫᱚᱞ ᱛᱮᱫᱚ ᱪᱮᱫ ᱠᱚ ᱵᱮᱵᱚᱦᱟᱨ ᱜᱟᱱᱚᱜᱼᱟ, ᱚᱱᱟ ᱵᱚᱱ ᱧᱮᱞ ᱞᱮᱜᱮ᱾ ᱜᱩᱨ, ᱵᱚᱸᱜᱟ ᱛᱟᱞᱟ, ᱡᱟᱹᱯᱤᱫ ᱥᱟᱹᱨᱤ᱾ ᱡᱟᱹᱯᱤᱫ ᱥᱟᱹᱨᱤ ᱠᱮᱫᱟᱭ, ᱱᱚᱣᱟ ᱢᱟᱱᱮ ᱦᱚᱸ ᱦᱩᱭᱩᱜ ᱠᱟᱱᱟ ᱩᱱᱤ ᱫᱚ ᱟᱫᱚ ᱵᱟᱹᱜᱤᱭᱟᱜ ᱵᱚᱱᱟᱭ᱾ ᱛᱚ ᱱᱚᱣᱟ ᱫᱚ ᱦᱩᱭᱩᱜ ᱠᱟᱱᱟ ᱢᱤᱫᱴᱟᱝ ᱰᱟᱭᱨᱮᱠᱴ ᱵᱟᱝ ᱠᱟᱛᱮ ᱤᱱᱰᱟᱭᱨᱮᱠᱴᱞᱤ ᱢᱤᱫᱴᱟᱝ ᱯᱮᱥᱚᱱᱮᱴ ᱣᱮ ᱛᱮ ᱞᱟᱹᱭ ᱨᱮᱱᱟᱜ ᱢᱤᱫᱴᱟᱝ ᱯᱨᱚᱥᱮᱥ ᱠᱟᱱᱟ᱾ ᱳᱠᱮ, ᱵᱚᱸᱜᱟ ᱛᱟᱞᱟᱭᱮᱱᱟᱭ ᱥᱮ ᱡᱟᱹᱯᱤᱫ ᱥᱟᱹᱨᱤ ᱠᱮᱫᱟᱭ, ᱜᱚᱡ ᱵᱚᱫᱚᱞ ᱛᱮ ᱱᱚᱣᱟ ᱦᱚᱸ ᱚᱞ ᱜᱟᱱᱚᱜᱼᱟ᱾ ᱜᱤᱫᱽᱨᱟᱹ᱾ ᱳᱠᱮ, ᱜᱤᱫᱽᱨᱟᱹ ᱢᱟ ᱠᱚᱢᱚᱱ ᱣᱟᱨᱰ ᱜᱮ, ᱵᱟᱰᱟᱭ ᱜᱮᱭᱟᱵᱚᱱ, ᱜᱤᱫᱽᱨᱟᱹ ᱠᱟᱱᱟᱭ, ᱤᱭᱟᱹ ᱠᱟᱱᱟᱭ᱾ ᱛᱚ ᱜᱤᱫᱽᱨᱟᱹ ᱵᱚᱫᱚᱞ ᱛᱮ ᱟᱨᱚ ᱪᱮᱫ ᱠᱚ ᱜᱟᱱᱚᱜᱼᱟ? ᱡᱮ ᱤᱧᱤᱡ ᱜᱤᱫᱽᱨᱟᱹ ᱠᱟᱱᱟᱭ ᱵᱟᱝ ᱚᱞ ᱠᱟᱛᱮ ᱥᱮ ᱵᱟᱝ ᱞᱟᱹᱭ ᱠᱟᱛᱮ ᱪᱮᱫ ᱵᱚᱱ ᱞᱟᱹᱭ ᱫᱟᱲᱮᱭᱟᱜᱼᱟ? ᱦᱚᱱ, ᱦᱚᱯᱚᱱ, ᱮᱲᱮ ᱮᱨᱵᱟ, ᱱᱚᱣᱟ ᱦᱚᱸ ᱞᱟᱹᱭ ᱜᱟᱱᱚᱜᱼᱟ ᱜᱤᱫᱽᱨᱟᱹ ᱵᱚᱫᱚᱞ ᱛᱮ᱾ ᱟᱹᱲᱤᱥ, ᱟᱹᱲᱤᱥ ᱠᱟᱱᱟᱭ, ᱫᱩᱠ ᱠᱟᱱᱟᱭ, ᱥᱮᱰ᱾ ᱳᱠᱮ, ᱛᱚ ᱚᱱᱟ ᱡᱟᱭᱜᱟ ᱨᱮ ᱪᱮᱫ ᱠᱚ ᱚᱞ ᱜᱟᱱᱚᱜᱼᱟ? ᱠᱟᱹᱦᱤᱥ, ᱵᱤᱪᱷᱚᱠ, ᱦᱟᱨᱠᱮᱛ, ᱱᱚᱣᱟ ᱦᱚᱸ ᱚᱞ ᱜᱟᱱᱚᱜᱼᱟ᱾ ᱮᱱᱰ ᱛᱮᱦᱮᱧᱟᱜ ᱞᱟᱥᱴ ᱣᱟᱨᱰ ᱫᱚ ᱦᱩᱭᱩᱜ ᱠᱟᱱᱟ ᱡᱟᱸᱜᱟ᱾ ᱡᱟᱸᱜᱟ ᱵᱚᱫᱚᱞ ᱛᱮ ᱟᱹᱰᱤ ᱪᱮᱦᱨᱟ ᱠᱟᱛᱮ, ᱟᱹᱰᱤ ᱵᱮᱥ ᱞᱮᱠᱟ ᱠᱟᱛᱮ ᱟᱨᱦᱚᱸ ᱚᱞ ᱜᱟᱱᱚᱜᱼᱟ ᱠᱟᱴᱟ ᱮᱱᱰ ᱯᱟᱱᱟ᱾ ᱯᱟᱹᱭᱲᱤ ᱦᱚᱸᱠᱚ ᱚᱞ ᱜᱮᱭᱟ ᱟᱹᱰᱤ ᱡᱟᱭᱜᱟ ᱨᱮ᱾ ᱛᱚ ᱠᱟᱴᱟ, ᱯᱟᱱᱟ, ᱱᱚᱣᱟ ᱦᱚᱸ ᱡᱟᱸᱜᱟ ᱨᱮᱱᱟᱜ ᱜᱮ ᱥᱤᱱᱳᱱᱤᱢᱥ ᱠᱟᱱᱟ ᱥᱮ ᱵᱟᱨᱟᱵᱟᱨᱤ ᱢᱮᱱᱮᱛ ᱣᱟᱨᱰ ᱠᱟᱱᱟ᱾